ᱪᱚᱞᱚ ᱞᱮ ᱦᱟᱛᱟᱣ ᱞᱮᱜᱮ᱾ ᱦᱮᱸ᱾ ᱚᱠᱟ ᱠᱟᱱᱟ ᱵᱟᱹᱱᱩᱜ᱾ ᱚᱱᱟ ᱨᱮᱭᱟᱜ ᱵᱟᱝ ᱥᱮ? ᱚᱠᱟ ᱨᱮᱭᱟᱜ? ᱥᱟᱵ ᱢᱮ, ᱯᱩᱭᱥᱟᱹ ᱮᱢᱟ ᱞᱟᱹᱜᱤᱫ᱾ ᱫᱮᱞᱟ ᱦᱟᱱᱛᱮ ᱞᱟᱝ ᱡᱚᱢᱟ ᱱᱚᱣᱟ ᱟᱨ ᱪᱟᱞᱟᱜᱼᱟ᱾ ᱮᱭ! ᱚᱠᱟᱨᱮᱢ ᱧᱟᱢ ᱠᱮᱫᱟ? ᱦᱟᱛᱟᱣ ᱠᱮᱫᱟᱞᱤᱧ ᱫᱚᱠᱟᱱ ᱨᱮ᱾ ᱫᱮᱱ ᱤᱧ ᱦᱟᱛᱟᱣ, ᱮᱢᱟᱹᱧ ᱢᱮ᱾ ᱦᱟᱹᱱᱤ ᱢᱤᱫᱴᱤᱡ ᱮᱢᱟᱹᱧ ᱢᱮ᱾ ᱮᱢᱟ, ᱮᱢᱟ, ᱮᱢᱟ᱾ ᱟᱸᱡᱚᱢ ᱜᱮᱭᱟ? ᱫᱩ, ᱪᱟᱞᱟᱜ ᱢᱮ, ᱦᱟᱱᱛᱮ ᱦᱟᱛᱟᱣ ᱢᱮ᱾ ᱟᱢ ᱦᱟᱛᱟᱣ ᱢᱮ᱾ ᱫᱮᱱ ᱥᱮ᱾ ᱫᱩ, ᱪᱟᱞᱟᱜ ᱢᱮ᱾ ᱪᱟᱞᱟᱜ ᱢᱮ᱾ ᱫᱮ, ᱮᱢᱟᱹᱧ ᱢᱮ᱾ ᱪᱟᱞᱟᱜ ᱢᱮ᱾ ᱦᱟᱛᱟᱣ ᱢᱮ ᱫᱩ᱾ ᱵᱟᱵᱮᱱ ᱮᱢᱟᱹᱧᱟ? ᱵᱟ᱾ ᱟᱪᱪᱷᱟ, ᱴᱷᱤᱠ᱾ ᱴᱷᱤᱠ ᱜᱮ᱾ ᱵᱟᱫᱮᱢ ᱦᱮᱡ ᱮᱱ ᱴᱷᱩᱵᱟᱹ? ᱦᱮᱸ, ᱪᱟᱞᱟᱣ ᱠᱟᱱ ᱛᱟᱦᱮᱱᱟᱹᱧ ᱤᱧ ᱫᱚ ᱥᱮ᱾ ᱚᱠᱟᱛᱮᱢ ᱪᱟᱞᱟᱣ ᱞᱮᱱᱟ? ᱟᱨᱤᱧ ᱪᱟᱞᱟᱣ ᱠᱟᱱ ᱛᱟᱦᱮᱱᱟ ᱚᱱᱛᱮ, ᱯᱚᱭᱥᱟ ᱛᱷᱚᱲᱟ ᱵᱮᱵᱚᱥᱛᱷᱟ ᱨᱮ᱾ ᱛᱤᱱᱟᱹᱜ ᱯᱚᱭᱥᱟᱢ ᱨᱳᱡᱽᱜᱟᱨ? ᱚᱱᱛᱮ ᱵᱟᱵᱟᱭ ᱪᱟᱹᱠᱨᱤᱭᱟ ᱛᱚ᱾ ᱦᱮᱸ᱾ ᱟᱫᱚ ᱚᱸᱰᱮ ᱜᱮ ᱛᱷᱚᱲᱟ ᱪᱟᱞᱟᱣ ᱠᱟᱱ ᱛᱟᱦᱮᱱᱟᱹᱧ᱾ ᱟᱨᱮ, ᱤᱧ ᱫᱚ ᱵᱟᱲᱟᱭᱤᱧ ᱥᱮ᱾ ᱵᱟᱵᱟ ᱛᱤᱱᱟᱹᱜ ᱴᱟᱠᱟᱧ ᱠᱚᱭᱮᱭᱟ, ᱤᱱᱟᱹᱜ ᱮᱢ ᱜᱚᱫ ᱟᱹᱧᱟᱹᱭ᱾ ᱚ, ᱚᱱᱟᱛᱮ ᱵᱟᱢ ᱦᱤᱡᱩᱜ ᱠᱟᱱ ᱛᱮ ᱵᱟᱨ ᱯᱮ ᱫᱤᱱ ᱫᱚ ᱵᱟᱝ? ᱚᱱᱟᱛᱮ ᱪᱟᱞᱟᱣ ᱠᱟᱱ ᱛᱟᱦᱮᱱᱟ ᱚᱱᱛᱮ᱾ ᱛᱚᱵᱮ ᱪᱮᱫ ᱮᱢ ᱦᱟᱛᱟᱣᱟ, ᱢᱟ ᱞᱟᱹᱭ ᱢᱮ᱾ ᱦᱮᱸ? ᱟᱨᱮ, ᱟᱢ ᱴᱷᱮᱱ ᱫᱚ ᱪᱮᱫ ᱤᱧ ᱦᱟᱛᱟᱣᱟ? ᱛᱚᱵᱮ ᱚᱭᱥᱮᱧ ᱦᱮᱡ ᱟᱠᱟᱱᱟ ᱢᱚᱱᱳᱨᱚᱧᱡᱚᱱ ᱞᱟᱹᱜᱤᱫ ᱥᱮ᱾ ᱵᱟᱝ, ᱛᱚᱵᱮ ᱯᱟᱹᱣᱨᱟᱹ ᱠᱚᱫᱚ ᱵᱟᱢ ᱧᱩᱭᱟ ᱥᱮ? ᱫᱚᱦᱚ ᱠᱟᱜ ᱜᱮᱭᱟᱢ ᱥᱮ ᱵᱟᱝ? ᱦᱮᱸ᱾ ᱢᱮᱱᱟᱜ ᱜᱮᱭᱟ? ᱦᱮᱸ᱾ ᱟᱨᱮ, ᱛᱤᱦᱤᱧ ᱫᱚ ᱮᱠᱫᱚᱢ ᱯᱩᱨᱟᱹ ᱨᱟᱹᱥᱠᱟᱹ ᱛᱮᱧ ᱦᱮᱡ ᱟᱠᱟᱱᱟ᱾ ᱟᱨ ᱟᱢ ᱦᱚᱸ ᱫᱚᱢᱮᱧ ᱠᱷᱩᱥ ᱦᱚᱪᱚ ᱢᱮᱭᱟ᱾ ᱪᱤᱠᱟᱹᱛᱮ? ᱟᱨᱮ, ᱪᱤᱠᱟᱹᱛᱮ? ᱵᱟᱢ ᱵᱟᱲᱟᱭᱟ? ᱵᱟᱹᱧ ᱵᱟᱵᱟ ᱥᱮ ᱟᱭᱢᱟ ᱜᱟᱱ ᱴᱟᱠᱟᱭ ᱮᱢ ᱠᱟᱫᱟ, ᱯᱚᱭᱥᱟ᱾ ᱦᱮᱸ᱾ ᱦᱮᱸ, ᱤᱧ ᱵᱟᱵᱟ ᱫᱚ ᱥᱮ᱾ ᱦᱮᱸ᱾ ᱟᱞᱮ ᱵᱮᱴᱟ ᱢᱮᱱᱟᱭᱟ ᱥᱮ ᱢᱤᱫᱴᱮᱱ? ᱦᱮᱸ᱾ ᱵᱟᱲᱟᱭ ᱜᱮᱭᱟᱢ ᱥᱮ? ᱦᱮᱸ, ᱵᱟᱲᱟᱭ ᱜᱮ᱾ ᱦᱮᱸ, ᱩᱱᱤ ᱴᱟᱠᱟ ᱯᱚᱭᱥᱟ ᱵᱟᱭ ᱮᱢᱟᱭᱟ᱾ ᱦᱮᱸ᱾ ᱞᱮᱠᱤᱱ ᱤᱧ ᱴᱷᱮᱱ ᱫᱚ ᱤᱧ ᱵᱟᱵᱟ ᱥᱮ ᱵᱚᱛᱚᱨᱚᱜ ᱜᱮ᱾ ᱟᱢ ᱫᱚ ᱫᱚᱢᱮ ᱠᱚ ᱵᱚᱛᱚᱨᱟᱢᱟ᱾ ᱮᱭ, ᱫᱚᱢᱮ ᱵᱚᱛᱚᱨ ᱤᱧ ᱵᱟ, ᱵᱟᱲᱟᱭᱟᱢ ᱥᱮ? ᱤᱧ ᱜᱟᱛᱮ ᱠᱚᱲᱟ ᱠᱚ ᱪᱮᱫ ᱞᱮᱠᱟ ᱢᱮᱱᱟᱜ ᱠᱚᱣᱟ? ᱦᱮᱸ, ᱟᱢ ᱨᱮᱱ ᱜᱟᱛᱮ ᱠᱚᱲᱟ ᱟᱹᱰᱤ ᱵᱷᱟᱞᱮ᱾ ᱦᱮᱸ, ᱚᱱᱟᱛᱤᱧ ᱢᱮᱛᱟᱢᱟ ᱥᱮ, ᱡᱚᱠᱷᱚᱱᱤᱧ ᱢᱮᱛᱟᱢᱟ ᱛᱚᱠᱷᱚᱱ ᱟᱢ ᱫᱚ ᱯᱟᱹᱣᱨᱟᱹ ᱮᱢᱟᱹᱧ ᱢᱮ᱾ ᱦᱮᱸ, ᱮᱢᱟᱢᱟᱹᱧ, ᱦᱤᱡᱩᱜ ᱢᱮᱥᱮ᱾ ᱦᱮᱸ᱾ ᱦᱮᱸ ᱛᱚ᱾ ᱟᱨ ᱧᱮᱞᱟᱢ, ᱯᱚᱭᱥᱟᱧ ᱟᱹᱜᱩ ᱟᱠᱟᱫ ᱛᱟᱞᱟᱝᱟ᱾ ᱛᱤᱱᱟᱹᱜ ᱟᱹᱜᱩ ᱟᱠᱟᱫ? ᱟᱭᱢᱟ ᱢᱮᱱᱟᱜᱼᱟ᱾ ᱵᱟᱦᱨᱮ, ᱫᱚᱢᱮ ᱯᱚᱭᱥᱟᱢ ᱟᱹᱜᱩ ᱟᱠᱟᱫ᱾ ᱟᱨ ᱢᱮᱱᱟᱜᱼᱟ ᱥᱮ? ᱱᱤᱱᱟᱹᱜ ᱫᱚ ᱪᱮᱫ? ᱦᱮᱸ, ᱛᱚᱵᱮ? ᱟᱢ ᱫᱚ ᱴᱮᱱᱥᱚᱱ ᱟᱞᱚᱢ ᱫᱚᱦᱚᱭᱟ᱾ ᱟᱨ ᱤᱧ ᱢᱮᱱᱟᱹᱧ ᱠᱷᱟᱱ ᱫᱚ ᱪᱮᱫ? ᱦᱮᱸ, ᱤᱧ ᱡᱟᱵ ᱛᱟᱠ ᱢᱮᱱᱟᱹᱧᱟ ᱛᱚᱵ ᱛᱟᱠ ᱫᱚ ᱠᱳᱭ ᱴᱮᱱᱥᱚᱱ ᱵᱟᱹᱱᱩᱜ ᱛᱟᱢᱟ ᱟᱢ ᱫᱚ᱾ ᱱᱚᱝᱠᱟ ᱜᱮ ᱟᱢ ᱫᱚ ᱱᱚᱰᱮ ᱛᱟᱦᱮᱱ ᱢᱮ, ᱨᱳᱡᱽ ᱦᱤᱞᱳᱜ ᱦᱤᱡᱩᱜ ᱛᱟᱵᱚᱱ ᱢᱮ᱾ ᱦᱮᱸ᱾ ᱟᱨ ᱯᱟᱹᱣᱨᱟᱹ ᱟᱹᱜᱩᱭ ᱢᱮ᱾ ᱦᱮᱸ᱾ ᱫᱮᱱ ᱥᱮ ᱛᱚᱵᱮ ᱮᱢᱟᱹᱧ ᱛᱟᱞᱟᱝ ᱢᱮ᱾ ᱛᱤᱱᱟᱹᱜ ᱮᱢ ᱦᱟᱛᱟᱣ ᱛᱟᱞᱟᱝ? ᱫᱮᱱ ᱥᱮ ᱟᱪᱪᱷᱟ, ᱚᱰᱚᱠ ᱞᱮᱢ ᱥᱮ ᱟᱢ ᱫᱚ᱾ ᱢᱤᱫ ᱵᱳᱛᱚᱞ ᱜᱟᱱ᱾ ᱛᱤᱱᱟᱹᱜ ᱜᱟᱱᱤᱧ ᱮᱢᱟᱢᱟ ᱢᱤᱫ ᱵᱳᱛᱚᱞ? ᱮᱭ, ᱢᱤᱫ ᱵᱳᱛᱚᱞ ᱜᱟᱱ ᱮᱢᱟᱢ ᱥᱮ, ᱯᱚᱭᱥᱟ ᱜᱮ ᱫᱚᱦᱚ ᱥᱮ ᱱᱮ᱾ ᱯᱚᱭᱥᱟ ᱫᱚᱦᱚᱭ ᱛᱟᱢ ᱱᱮ᱾ ᱯᱚᱭᱥᱟ ᱫᱚᱦᱚᱭ ᱢᱮ᱾ ᱮᱢᱟᱹᱧ ᱠᱟᱱ ᱜᱮ᱾ ᱦᱮᱸ, ᱟᱨᱤᱧ ᱮᱢᱟᱢᱟ ᱥᱮ᱾ ᱢᱟ, ᱫᱮᱱ, ᱯᱟᱹᱣᱨᱟᱹ ᱚᱰᱚᱠ ᱛᱟᱞᱟᱝ ᱢᱮ᱾ ᱟᱨ ᱪᱟᱠᱷᱱᱟ ᱦᱚᱸ ᱮᱢᱟᱹᱧ ᱢᱮᱥᱮ ᱛᱷᱚᱲᱟ ᱜᱟᱱ᱾ ᱦᱮᱸ᱾ ᱦᱮᱸ, ᱦᱮᱸ, ᱦᱮᱸ᱾ ᱵᱟᱲᱟᱭᱟᱢ ᱦᱤᱞᱤ? ᱦᱮᱸ᱾ ᱤᱧ ᱥᱮ? ᱦᱮᱸ᱾ ᱟᱢ ᱫᱚᱢᱮᱧ ᱩᱭᱦᱟᱹᱨ ᱢᱮ᱾ ᱩᱠᱩᱨ ᱛᱚᱵᱮ ᱤᱱᱟᱹᱜ ᱫᱤᱱ ᱫᱚᱢ ᱦᱤᱡᱩᱜ ᱠᱟᱱ ᱛᱟᱦᱮᱸᱫ ᱛᱚᱵᱩ? ᱤᱱᱟᱹᱜ ᱫᱤᱱ ᱵᱟᱢ ᱦᱤᱡᱩᱜ ᱠᱟᱱ ᱛᱟᱦᱮᱸᱫ? ᱟᱨᱮ ᱵᱟᱵᱟ, ᱢᱤᱫᱴᱤᱡ ᱠᱟᱹᱢᱤ ᱵᱟᱛᱞᱟᱣ ᱟᱹᱫᱤᱧ ᱛᱟᱦᱮᱸᱫ᱾ ᱦᱮᱸ᱾ ᱟᱫᱚ ᱚᱱᱟᱛᱮ ᱤᱧ ᱫᱚᱢ ᱵᱟᱲᱟᱭᱤᱧ ᱜᱮᱭᱟ, ᱞᱟᱹᱴᱩ ᱦᱚᱲ ᱠᱚᱣᱟᱜ ᱠᱟᱛᱷᱟ ᱵᱟᱹᱧ ᱠᱟᱴᱟᱣ ᱛᱟᱠᱚᱣᱟ᱾ ᱚᱱᱟᱛᱮ ᱵᱟᱵᱟ ᱱᱟᱥᱮᱱᱟᱜ ᱤᱧ ᱠᱟᱹᱢᱤ ᱠᱟᱜ ᱛᱟᱭᱟ᱾ ᱠᱟᱹᱢᱤ ᱠᱚᱫᱚ ᱦᱩᱭ ᱵᱟᱲᱟᱭᱮᱱᱟ? ᱟᱨᱮ ᱩᱱᱤ ᱠᱟᱹᱢᱤᱭᱟ, ᱟᱞᱮ ᱵᱮᱴᱟ ᱩᱱᱤ ᱜᱮ ᱦᱚᱪᱚ ᱠᱟᱫᱮᱭᱟ᱾ ᱵᱟᱲᱟᱭᱟᱢ ᱥᱮ? ᱫᱚᱢᱮᱧ ᱠᱟᱹᱢᱤ ᱦᱚᱪᱚ ᱠᱮᱫᱮᱭᱟ᱾ ᱟᱨ ᱤᱧ ᱫᱚ ᱪᱮᱫ, ᱩᱱᱤ ᱫᱷᱟᱢᱠᱟᱣ ᱩᱱᱤ ᱮᱜᱮᱨ ᱮᱜᱮᱨ ᱛᱤᱧ ᱠᱟᱹᱢᱤ ᱦᱚᱪᱚᱭᱮᱭᱟ ᱟᱞᱮ ᱵᱮᱴᱟ᱾ ᱵᱟᱵᱟ ᱡᱚᱠᱷᱚᱱ ᱵᱟᱭ ᱛᱟᱦᱮᱱᱟ ᱩᱱᱨᱮ᱾ ᱧᱩᱭ ᱢᱮ᱾ ᱟᱪᱪᱷᱟ, ᱴᱷᱤᱠ᱾ ᱟᱹᱰᱤ ᱦᱤᱞᱤ᱾ ᱥᱤᱵᱤᱞ ᱠᱟᱱᱟ ᱥᱮ ᱵᱟᱝ ᱟᱹᱰᱤ? ᱟᱹᱰᱤ ᱵᱟᱛᱟᱨ ᱢᱮᱱᱟᱜᱼᱟ᱾ ᱯᱮ ᱯᱩᱱ ᱫᱤᱱ ᱯᱚᱨᱮᱧ ᱧᱩᱭᱫᱟ ᱵᱟᱝ? ᱚᱱᱟᱛᱮ ᱮᱠᱫᱚᱢ ᱡᱩᱫᱟᱹ ᱜᱮ ᱧᱮᱞᱚᱜ ᱠᱟᱱᱟ᱾ ᱵᱟᱢ ᱦᱮᱡ ᱵᱟᱲᱟᱜ ᱠᱟᱱᱟ ᱚᱱᱟ ᱛᱮᱜᱮ ᱥᱮ? ᱦᱮᱸ᱾ ᱟᱥᱚᱞ ᱫᱚ ᱚᱱᱛᱮ ᱜᱤᱧ ᱪᱟᱞᱟᱣ ᱞᱮᱱᱟ ᱛᱚ᱾ ᱟᱨ ᱛᱚᱵᱮ ᱪᱮᱫ ᱠᱚᱯᱮ ᱠᱟᱹᱢᱤ ᱵᱟᱲᱟᱭᱟ? ᱟᱨᱮ, ᱤᱧ ᱫᱚ ᱵᱟᱲᱟᱭ ᱜᱮᱭᱟ ᱦᱟᱸᱜ᱾ ᱤᱧ ᱫᱚ ᱡᱟᱦᱟᱸ ᱫᱚ ᱵᱟᱹᱧ ᱠᱟᱹᱢᱤ ᱵᱟᱲᱟᱭ ᱛᱟᱵᱚᱱᱟ, ᱳᱭᱥᱮ ᱜᱮ ᱴᱟᱭᱤᱢ ᱯᱟᱥ᱾ ᱟᱨ ᱵᱟᱲᱟᱭ ᱜᱮᱭᱟᱢ, ᱚᱲᱟᱜ ᱨᱮᱢᱟ ᱠᱳᱱᱳ ᱪᱤᱡᱽ ᱨᱮᱱᱟᱜ ᱠᱟᱹᱢᱤ ᱜᱮ ᱵᱟᱹᱱᱩᱜᱼᱟ᱾ ᱦᱮᱸ᱾ ᱟᱢ ᱵᱟᱵᱟᱭ ᱪᱟᱹᱠᱨᱤᱭᱟ ᱛᱚ? ᱛᱚᱵᱮ? ᱟᱨ ᱛᱷᱚᱲᱟ ᱦᱟᱛᱟᱣᱟ ᱥᱮ? ᱟᱨ ᱢᱤᱫᱴᱤᱡ ᱮᱢᱟᱹᱧ ᱛᱟᱞᱟᱝ ᱢᱮ᱾ ᱦᱮᱸ, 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 ᱦᱮᱸ᱾ ᱤᱱᱟᱹᱜ ᱜᱮ ᱧᱩ ᱦᱚᱪᱚᱭ᱾ ᱤᱱᱟᱹᱜ ᱜᱮ ᱛᱟᱦᱚᱞᱮ᱾ ᱚᱱᱟ ᱯᱚᱭᱥᱟᱧ ᱫᱚᱦᱚ ᱞᱮᱫᱟ ᱱᱚᱣᱟ ᱨᱮ᱾ ᱚᱠᱟᱭᱮᱱ ᱛᱤᱧᱟ? ᱱᱚᱰᱮ ᱜᱮᱛᱤᱧ ᱫᱚᱦᱚ ᱞᱮᱫᱟ, ᱱᱚᱣᱟ ᱯᱚᱠᱮᱴ ᱨᱤᱧ ᱫᱚᱦᱚ ᱞᱮᱫᱟ᱾ ᱵᱟᱹᱧ ᱧᱟᱢ ᱫᱟᱲᱮᱭᱟᱜ ᱠᱟᱱ᱾ ᱱᱚᱰᱮ ᱜᱤᱧ ᱫᱚᱦᱚ ᱞᱮᱫᱟ᱾ ᱚᱠᱚᱭᱴᱟᱜ ᱜᱤᱫᱽᱨᱟᱹ ᱠᱤᱱ ᱩᱰᱩᱠ ᱠᱮᱫ ᱛᱤᱧᱟᱹ ᱥᱮ ᱪᱮᱫ? ᱦᱟᱯᱳᱭ ᱥᱮᱧ ᱠᱩᱞᱤ ᱞᱮᱠᱤᱱ ᱜᱮ᱾ ᱦᱮᱸᱫᱟᱭᱟ ᱵᱟᱹᱵᱩ ᱟᱨ ᱴᱷᱟᱹᱵᱩ, ᱱᱚᱣᱟ ᱯᱚᱠᱮᱴ ᱨᱮ ᱯᱚᱭᱥᱟᱧ ᱫᱚᱦᱚ ᱟᱠᱟᱫ ᱛᱟᱦᱮᱱᱟ, ᱟᱵᱮᱱ ᱜᱮᱵᱮᱱ ᱤᱫᱤ ᱟᱠᱟᱫ ᱛᱤᱧᱟᱹ? ᱵᱟᱝ ᱵᱟᱵᱟ, ᱤᱧ ᱫᱚ ᱵᱟᱹᱧ ᱤᱫᱤ ᱟᱠᱟᱫᱟ᱾ ᱴᱷᱤᱠ ᱜᱮᱭᱟ, ᱟᱢᱮᱢ ᱤᱫᱤ ᱟᱠᱟᱫᱟ? ᱵᱟᱝ ᱵᱟᱵᱟ, ᱤᱧ ᱫᱚ ᱵᱟᱹᱧ ᱤᱫᱤ ᱟᱠᱟᱫᱟ᱾ ᱟᱵᱚ ᱚᱲᱟᱜ ᱨᱮᱫᱚ ᱚᱠᱚᱭ ᱯᱮ ᱦᱚᱲ ᱪᱷᱟᱲᱟ ᱟᱨ ᱫᱚ ᱚᱠᱚᱭ ᱢᱮᱱᱟᱜ ᱠᱚᱣᱟ ᱭᱟ? ᱦᱮᱸ ᱵᱟᱵᱟ, ᱵᱟᱹᱵᱩ ᱜᱮ ᱤᱫᱤ ᱟᱠᱟᱫᱟᱭ᱾ ᱟᱢᱮᱢ ᱤᱫᱤ ᱟᱠᱟᱫᱟ? ᱟᱹᱰᱤ ᱴᱷᱚᱠᱟ ᱨᱚᱲᱟ᱾ ᱵᱟᱝ ᱵᱟᱵᱟ, ᱵᱟᱹᱧ ᱤᱫᱤ ᱟᱠᱟᱫᱟ᱾ ᱵᱟᱢ ᱤᱫᱤ ᱟᱠᱟᱫᱟ? ᱵᱟᱹᱧ ᱤᱫᱤ ᱟᱠᱟᱫᱟ᱾ ᱪᱮᱫᱟᱜ ᱮᱢ ᱤᱫᱤ ᱟᱠᱟᱫᱟ? ᱡᱚᱢ ᱧᱩ ᱠᱟᱫᱟᱢ ᱥᱮ? ᱯᱚᱭᱥᱟᱢ ᱤᱫᱤ ᱟᱠᱟᱫᱟ ᱟᱨ ᱵᱟᱭ ᱞᱟᱹᱭ ᱮᱫᱟ᱾ ᱩᱱᱤ ᱵᱮᱥ ᱛᱮ᱾ ᱚᱠᱟᱨᱮᱢ ᱧᱮᱞ ᱞᱮᱫᱮ? ᱩᱱᱤ ᱦᱤᱞᱤᱭᱟᱜ ᱫᱚᱠᱟᱱ ᱢᱮᱱᱟᱜ ᱥᱮ? ᱩᱱᱤ ᱦᱤᱞᱤᱭᱟᱜ ᱫᱚᱠᱟᱱ ᱨᱮ ᱱᱩᱭ ᱟᱨ ᱩᱱᱤ ᱢᱟᱱᱴᱩ, ᱟᱪᱪᱷᱟ᱾ ᱱᱩᱠᱤᱱ ᱡᱚᱢᱤᱧ ᱧᱮᱞᱮᱫ ᱠᱟᱱᱟ, ᱢᱤᱫᱴᱤᱡ ᱱᱩᱠᱤᱱ ᱢᱟ ᱵᱟᱹᱠᱤᱱ ᱟᱨ ᱠᱤᱱ ᱞᱟᱜᱟ ᱠᱟᱱᱟ᱾ ᱚ᱾ ᱱᱩᱭ ᱜᱮ ᱤᱫᱤ ᱠᱟᱫᱟ᱾ ᱤᱫᱤ ᱠᱟᱫᱟᱢ ᱟᱢ? ᱵᱟᱹᱧ ᱤᱫᱤ ᱠᱟᱫᱟ ᱵᱟᱵᱟ᱾ ᱦᱮᱸ, ᱵᱟᱝ, ᱱᱩᱭ ᱜᱮ, ᱱᱩᱭ ᱴᱷᱚᱠ ᱟᱨ ᱦᱚᱲᱟ᱾ ᱢᱟᱥᱮ, ᱩᱱ ᱦᱤᱞᱳᱜ ᱟᱵᱮᱱ ᱵᱮᱱ ᱡᱚᱢ ᱠᱟᱫᱟ ᱥᱮ? ᱡᱚᱢᱮᱫ ᱛᱟᱦᱮᱱᱟᱢ ᱥᱮ ᱵᱟᱝ? ᱢᱟᱥᱮ, ᱧᱮᱞ ᱢᱮ᱾ ᱡᱚᱢ ᱠᱟᱫᱟ, ᱡᱚᱢ᱾ ᱠᱚᱨᱚ, ᱪᱮᱠ ᱠᱟᱹᱧ ᱢᱮ᱾ ᱢᱟ, ᱪᱮᱠ ᱢᱮ᱾ ᱡᱚᱢ ᱠᱟᱫᱟ? ᱤᱧᱟᱹᱜ ᱫᱩᱠ ᱨᱮ ᱪᱮᱠ ᱠᱟᱹᱧ ᱢᱮ᱾ ᱦᱮᱸ, ᱡᱚᱢ ᱠᱟᱫᱟ᱾ ᱤᱧ ᱴᱷᱮᱱ ᱩᱠᱩᱨ ᱯᱚᱭᱥᱟ ᱢᱮᱱᱟᱜᱼᱟ? ᱟᱪᱪᱷᱟ, ᱱᱤᱛᱚᱜ ᱫᱚ ᱯᱟᱛᱟ ᱪᱟᱞᱟᱜ ᱠᱟᱱᱟ᱾ ᱧᱮᱞ ᱢᱮ᱾ ᱵᱟᱹᱱᱩᱜᱼᱟ ᱤᱧᱟᱹᱜ᱾ ᱱᱚᱣᱟ ᱨᱮ ᱢᱮᱱᱟᱜᱼᱟ᱾ ᱤᱧ ᱵᱟᱲᱟᱭᱟ, ᱦᱮᱸ? ᱵᱮᱱ ᱵᱮᱨᱮᱫ ᱢᱮᱥᱮ᱾ ᱵᱮᱨᱮᱫ ᱢᱮ, ᱱᱤᱛᱚᱜ ᱦᱟᱸᱜ᱾ ᱵᱮᱨᱮᱫ ᱢᱮ᱾ ᱱᱚᱣᱟ ᱧᱮᱞ ᱛᱟᱢ᱾ ᱟᱪᱪᱷᱟ, ᱱᱚᱜᱼᱚᱭ᱾ ᱧᱮᱞ ᱠᱮᱫᱟᱢ? ᱦᱮᱸ, ᱤᱧ ᱧᱮᱞ ᱛᱟᱢ᱾ ᱚᱱᱟ ᱛᱮᱜᱮ ᱟᱢ ᱫᱚᱢ ᱨᱳᱡᱽ ᱦᱤᱞᱳᱜ ᱮᱢ ᱠᱩᱢᱵᱽᱲᱩᱭᱮᱫ ᱛᱤᱧᱟᱹ᱾ ᱵᱚᱫᱢᱟᱥ ᱠᱟᱹᱦᱤ ᱠᱚ᱾ ᱮᱠᱫᱚᱢ ᱛᱮᱦᱮᱧ ᱠᱷᱚᱱ ᱯᱚᱭᱥᱟᱢ ᱠᱩᱢᱵᱽᱲᱩ ᱠᱷᱟᱱ ᱛᱤ ᱞᱟᱝ ᱛᱟᱢ ᱨᱟᱹᱯᱩᱫ ᱛᱟᱢᱟ, ᱵᱟᱢ ᱵᱩᱡᱷᱟᱹᱣ ᱞᱮᱠᱷᱟᱱ᱾ ᱠᱩᱢᱵᱽᱲᱩᱭᱟ ᱯᱚᱭᱥᱟ ᱟᱨᱮ ᱢᱮᱱᱟ, ᱵᱟᱹᱧ ᱟᱹᱛᱠᱤᱨ ᱠᱟᱫᱟ ᱤᱧ ᱫᱚ᱾ ᱛᱮᱦᱮᱧ ᱠᱷᱚᱱ ᱮᱠᱟᱞ ᱟᱞᱚᱢ ᱠᱩᱢᱵᱽᱲᱩ ᱵᱟᱲᱟᱭᱟ ᱯᱚᱭᱥᱟ 1 ᱴᱟᱠᱟ ᱦᱚᱸ᱾ ᱴᱷᱤᱠ ᱜᱮᱭᱟ? ᱦᱮᱸ᱾ ᱯᱟᱲᱦᱟᱜ ᱠᱟᱱᱟ, ᱢᱚᱡᱽ ᱛᱮ ᱯᱟᱲᱦᱟᱜ ᱢᱮ᱾ ᱛᱷᱤᱨ ᱠᱚᱜ ᱢᱮ᱾ ᱯᱟᱲᱦᱟᱜ ᱢᱮ᱾ ᱴᱷᱤᱠ ᱜᱮᱭᱟ, ᱱᱚᱰᱮ ᱫᱩᱲᱩᱵ ᱢᱮ ᱟᱨ ᱯᱟᱲᱦᱟᱜ ᱢᱮ᱾ ᱢᱚᱡᱽ ᱛᱮ ᱯᱟᱲᱦᱟᱜ ᱢᱮ ᱟᱨ ᱛᱮᱦᱮᱧ ᱠᱷᱚᱱ ᱠᱩᱢᱵᱽᱲᱩ ᱠᱚᱫᱚ ᱮᱠᱫᱚᱢ ᱵᱟᱹᱜᱤ ᱢᱮ᱾ ᱯᱚᱠᱮᱴ ᱠᱚ ᱛᱤᱥ ᱦᱚᱸ ᱟᱞᱚᱢ ᱡᱚᱴᱮᱫ ᱵᱟᱲᱟᱭᱟ, ᱟᱞᱚᱢ ᱪᱮᱠᱤᱝ ᱵᱟᱲᱟᱭᱟ᱾ ᱴᱷᱟᱹᱵᱩ ᱚᱠᱟ ᱥᱮᱫ ᱫᱟᱹᱲ ᱠᱮᱫᱟᱭᱟ? ᱱᱤᱛᱚᱜ ᱫᱚ ᱯᱩᱞᱤᱥ ᱮ ᱩᱰᱩᱠ ᱮᱱᱟ᱾ ᱯᱚᱠᱮᱴ ᱨᱮ ᱯᱚᱭᱥᱟ ᱵᱟᱭ ᱛᱟᱦᱮᱸ ᱠᱟᱱᱟ, ᱩᱱᱤ ᱥᱟᱢᱵᱟᱣ ᱠᱟᱫᱟ ᱯᱟᱥᱮᱡ᱾ ᱟᱪᱪᱷᱟ, ᱴᱷᱤᱠ᱾ ᱠᱚᱞᱮᱡᱽ ᱠᱷᱚᱱᱤᱧ ᱦᱮᱡ ᱞᱟᱹᱜᱤᱫ᱾ ᱟᱪᱪᱷᱟ, ᱴᱷᱤᱠ ᱜᱮᱭᱟ, ᱩᱱᱤ ᱞᱟᱝ ᱵᱟᱛᱨᱟᱣ ᱮᱭᱟ᱾ ᱩᱱᱤ ᱞᱟᱝ ᱵᱟᱛᱨᱟᱣ ᱮᱭᱟ, ᱴᱷᱤᱠ? ᱯᱚᱭᱥᱟ, ᱵᱟᱵᱟ, ᱯᱚᱭᱥᱟ ᱥᱮ ᱧᱟᱢ᱾ ᱟᱪᱪᱷᱟ, ᱛᱤᱦᱤᱧ ᱯᱟᱠᱲᱟᱣ ᱜᱮᱭᱟ᱾ ᱤᱧᱮ ᱫᱟᱞ ᱦᱚᱪᱚ ᱠᱟᱫᱤᱧᱟ ᱥᱮ? ᱠᱟᱨ ᱦᱚᱪᱚᱭ ᱠᱟᱹᱱᱟᱹᱧ ᱦᱟᱸᱜ ᱛᱤᱦᱤᱧ᱾ ᱵᱟᱵᱟ ᱞᱟᱹᱭ ᱠᱟᱭᱟ ᱦᱟᱸᱜ ᱛᱤᱦᱤᱧ᱾ ᱥᱮᱧ ᱪᱟᱞᱟᱣ ᱞᱮᱱ ᱜᱮ᱾ ᱤᱧᱟᱹᱜ ᱢᱚᱱᱮ ᱟᱢᱟᱜ ᱢᱚᱱᱮ ᱢᱤᱞᱟᱹᱣᱮᱱ, ᱚᱱᱟ ᱠᱟᱹᱦᱤ ᱛᱮ ᱫᱩᱱᱤᱭᱟᱹ ᱦᱤᱞᱟᱹᱣᱮᱱ᱾ ᱤᱧᱟᱹᱜ ᱢᱚᱱᱮ ᱟᱢᱟᱜ ᱢᱚᱱᱮ ᱢᱤᱞᱟᱹᱣᱮᱱ, ᱚᱱᱟ ᱠᱟᱹᱦᱤ ᱛᱮ ᱫᱩᱱᱤᱭᱟᱹ ᱦᱤᱞᱟᱹᱣᱮᱱ᱾ ᱦᱮᱸᱭᱟ, ᱤᱧ ᱪᱟᱞᱟᱣ ᱞᱮᱱ ᱯᱚᱭᱥᱟ ᱢᱮᱱᱟᱜ ᱜᱮ᱾ ᱟᱪᱪᱷᱟ᱾ ᱵᱟᱛᱨᱟᱣ ᱮᱭᱟ᱾ ᱵᱟᱵᱟ ᱴᱷᱮᱱ ᱫᱟᱞ ᱦᱚᱪᱚ ᱠᱟᱫᱤᱧᱟ ᱥᱮ, ᱦᱟᱯᱳᱭ ᱛᱤᱦᱤᱧ ᱫᱚᱧ ᱵᱩᱡᱽ ᱦᱚᱪᱚᱭᱮ ᱠᱟᱱᱟ᱾ ᱟᱨᱮ ᱵᱟᱯ ᱨᱮ᱾ ᱪᱮᱫ ᱤᱧ ᱢᱮᱱᱟ ᱦᱮᱞᱤ? ᱦᱮᱸ᱾ ᱢᱟ ᱞᱟᱹᱭ ᱢᱮ᱾ ᱮᱠᱫᱚᱢ ᱪᱮᱫ ᱞᱮᱠᱟ ᱪᱚᱧ ᱵᱩᱡᱷᱟᱹᱣ ᱠᱮᱫᱟ᱾ ᱪᱮᱫ ᱞᱮᱠᱟᱢ ᱵᱩᱡᱷᱟᱹᱣ ᱠᱮᱫᱟ? ᱮᱠᱫᱚᱢ ᱡᱩᱫᱟᱹ ᱜᱮ᱾ ᱦᱮᱸ, ᱢᱟ ᱞᱟᱹᱭ ᱢᱮ, ᱪᱮᱫ ᱞᱮᱠᱟᱢ ᱵᱩᱡᱷᱟᱹᱣ ᱠᱮᱫᱟ? ᱞᱟᱹᱭ? ᱦᱮᱸ, ᱢᱟ ᱞᱟᱹᱭ ᱢᱮ᱾ ᱛᱚᱵᱮ ᱟᱸᱡᱚᱢ ᱛᱟᱞᱟᱝ ᱢᱮ᱾ ᱦᱮᱸ᱾ ᱢᱚᱱᱮ ᱤᱧᱟᱹᱜ ᱢᱚᱱᱮ ᱢᱤᱞᱟᱹᱣᱮᱱ, ᱚᱱᱟ ᱠᱟᱹᱦᱤ ᱛᱮ ᱫᱩᱱᱤᱭᱟᱹ ᱦᱤᱞᱟᱹᱣᱮᱱ᱾ ᱟᱢᱟᱜ ᱢᱚᱱᱮ ᱤᱧᱟᱹᱜ ᱢᱚᱱᱮ ᱢᱤᱞᱟᱹᱣᱮᱱ, ᱚᱱᱟ ᱠᱟᱹᱦᱤ ᱛᱮ ᱫᱩᱱᱤᱭᱟᱹ ᱦᱤᱞᱟᱹᱣᱮᱱ, ᱚᱱᱟ ᱠᱟᱹᱦᱤ ᱛᱮ ᱫᱩᱱᱤᱭᱟᱹ ᱦᱤᱞᱟᱹᱣᱮᱱ᱾ ᱴᱷᱤᱠ ᱜᱮᱢ ᱢᱮᱱᱮᱫ᱾ ᱵᱟᱵᱟ, ᱵᱟᱵᱟ, ᱵᱟᱵᱟ᱾ ᱪᱮᱫ ᱪᱤᱠᱟᱹᱭᱮᱱᱟ? ᱫᱟᱫᱟ ᱯᱚᱭᱥᱟ ᱟᱹᱛᱠᱤᱨ ᱠᱟᱫᱟ᱾ ᱧᱮᱞ ᱞᱮᱫᱮᱭᱟ? ᱦᱮᱸ, ᱦᱟᱺᱰᱤ ᱧᱩ ᱪᱟᱞᱟᱣ ᱠᱟᱱᱟ, ᱦᱟᱸᱰᱮ ᱦᱤᱞᱤ ᱴᱷᱮᱱ ᱧᱩᱭᱮᱫᱟᱭ᱾ ᱟᱪᱪᱷᱟ, ᱫᱮᱞᱟ ᱥᱮ ᱞᱟᱝ ᱧᱮᱞᱮᱭᱟ ᱛᱚᱵᱮ᱾ ᱫᱮᱞᱟ, ᱫᱮᱞᱟ᱾ ᱫᱮᱞᱟ᱾ ᱛᱮᱦᱮᱧ ᱫᱚ ᱱᱩᱭ ᱫᱚᱞᱟᱝ ᱵᱟᱛᱨᱟᱣ ᱞᱟᱹᱜᱤᱫ ᱛᱚ᱾ ᱛᱮᱦᱮᱧ ᱫᱚ ᱫᱮᱞᱟ ᱥᱮ ᱵᱟᱛᱨᱟᱣ ᱞᱟᱹᱜᱤᱫ ᱱᱩᱭ ᱫᱚ᱾ ᱦᱤᱞᱤ ᱴᱷᱮᱱ ᱪᱟᱞᱟᱣ ᱠᱟᱱᱟ᱾ ᱟᱭᱜᱳ! ᱱᱚᱜᱼᱚᱭ ᱱᱚᱣᱟ ᱠᱟᱹᱢᱤ ᱛᱟᱢ ᱟᱢ ᱵᱟᱭᱟ? ᱦᱮᱸ? ᱚᱲᱟᱜ ᱠᱷᱚᱱ ᱯᱚᱭᱥᱟ ᱠᱩᱢᱵᱽᱲᱩ ᱠᱟᱛᱮ ᱱᱚᱰᱮ ᱦᱟᱺᱰᱤ ᱧᱩᱢ ᱨᱳᱡᱽ ᱦᱤᱞᱳᱜ ᱮᱢ ᱦᱤᱡᱩᱜ ᱠᱟᱱᱟ? ᱚ, ᱟᱢ ᱦᱮᱸ? ᱯᱚᱭᱥᱟᱢ ᱠᱩᱢᱵᱽᱲᱩᱭᱮᱫᱟ? ᱚᱱᱟ ᱛᱮᱜᱮ ᱵᱟᱹᱧ ᱵᱩᱡᱮᱫ ᱛᱟᱦᱮᱱᱟ, ᱤᱧᱟᱹᱜ ᱯᱚᱭᱥᱟ ᱫᱚ ᱪᱤᱠᱟ ᱠᱟᱛᱮ ᱪᱟᱵᱟᱜ ᱠᱟᱱ? ᱟᱨᱮ ᱢᱮᱱᱫᱟ, ᱤᱧ ᱵᱟᱵᱟᱭ ᱤᱢᱟᱹᱧ ᱠᱟᱱᱟ᱾ ᱟᱪᱪᱷᱟ᱾ ᱱᱚᱜᱼᱚᱭ ᱱᱚᱣᱟ ᱟᱹᱰᱤ ᱢᱚᱡᱽ ᱮᱢ ᱠᱟᱹᱢᱤᱭᱮᱫᱟ᱾ ᱫᱮᱞᱟ, ᱫᱮᱞᱟ, ᱵᱮᱨᱮᱫ ᱢᱮ, ᱚᱲᱟᱜ ᱛᱮ ᱫᱮᱞᱟ᱾ ᱚᱱᱟ ᱦᱚᱸ ᱫᱟᱞ ᱦᱚᱪᱚ ᱠᱮᱫᱮ ᱥᱮ, ᱢᱟᱥᱮ᱾ ᱦᱟᱺᱰᱤ ᱯᱟᱹᱣᱨᱟᱹ ᱵᱟᱝᱜᱮ ᱵᱮᱥᱟ, ᱥᱩᱞᱩᱠ ᱜᱷᱟᱨᱚᱸᱡᱽᱮ ᱵᱷᱟᱸᱜᱚᱲᱟ᱾ ᱦᱟᱺᱰᱤ ᱯᱟᱹᱣᱨᱟᱹ ᱵᱟᱵᱚ ᱧᱩᱭᱟ, ᱥᱩᱞᱩᱠ ᱜᱷᱟᱨᱚᱸᱡᱽ ᱵᱚ ᱵᱮᱱᱟᱣᱟ᱾